ᱞᱟᱹᱜᱤᱫ ᱟᱞᱮ ᱢᱤᱫᱴᱟᱝ ᱜᱩᱨᱩ ᱵᱟᱵᱟ ᱞᱮ ᱧᱟᱢ ᱠᱮᱫᱮᱭᱟ, ᱢᱟᱹᱱ ᱥᱚᱢᱟᱡᱽ ᱠᱤᱥᱠᱩ ᱜᱩᱨᱩ ᱜᱚᱢᱠᱮ᱾ ᱩᱱᱤᱭᱟᱜ ᱫᱟᱨᱟᱭ ᱛᱮᱜᱮ ᱛᱮᱦᱮᱧ ᱟᱞᱮ ᱢᱟᱜ ᱢᱚᱬᱮ ᱡᱮ ᱪᱮᱫ ᱠᱟᱱᱟ, ᱤᱱᱟᱹ ᱨᱮᱱᱟᱜ ᱥᱟᱱᱟᱢ ᱟᱹᱨᱤᱪᱟᱹᱞᱤ ᱞᱮ ᱵᱟᱲᱟᱭ ᱧᱟᱢᱟ᱾ ᱫᱤᱥᱚᱢ ᱦᱚᱲ ᱡᱟᱦᱟᱸ ᱠᱚᱨᱮ ᱵᱟᱝ ᱦᱩᱭ ᱠᱟᱱᱟ, ᱡᱮᱱᱚ ᱱᱤᱝᱠᱟᱹ ᱜᱮ ᱵᱟᱯᱮ ᱵᱟᱲᱟᱭ ᱠᱷᱟᱡ ᱫᱤᱥᱚᱢ ᱦᱚᱲ ᱛᱟᱞᱟᱨᱮ ᱯᱟᱸᱡᱟ ᱠᱟᱛᱮ ᱡᱟᱦᱟᱸᱭ ᱠᱚ ᱵᱟᱲᱟᱭᱟ ᱜᱩᱨᱩ ᱜᱚᱢᱠᱮ ᱛᱟᱠᱚ, ᱩᱱᱠᱩ ᱥᱟᱵ ᱠᱟᱛᱮ ᱱᱤᱝᱠᱟᱹ ᱜᱮ ᱱᱮᱢᱟᱪᱟᱨ ᱠᱚ ᱵᱟᱲᱟᱭ ᱠᱟᱛᱮ ᱢᱟᱜ ᱢᱚᱬᱮ ᱯᱮ, ᱟᱯᱮ ᱦᱚᱸ ᱤᱧ ᱞᱮᱠᱟ ᱢᱟᱱᱮ ᱟᱹᱰᱤ ᱨᱟᱹᱥᱠᱟᱹ ᱯᱮ ᱧᱟᱢᱟ᱾ ᱞᱟᱹᱜᱤᱫ ᱛᱮ ᱥᱟᱹᱨᱤ ᱫᱷᱚᱨᱚᱢ ᱨᱮ ᱯᱟᱸᱡᱟ ᱯᱮ, ᱡᱚᱛᱚ ᱥᱮ ᱡᱚᱢᱥᱤᱢ ᱵᱤᱱᱛᱤ ᱡᱚᱛᱚ ᱜᱮ ᱢᱮᱱᱟᱜ ᱛᱟᱵᱚᱱᱟ᱾ ᱟᱵᱚ ᱡᱚᱢᱥᱤᱢ ᱵᱤᱱᱛᱤ ᱠᱚ ᱥᱟᱹᱨᱤ ᱫᱷᱚᱨᱚᱢ ᱵᱟᱹᱭᱥᱤ ᱨᱮᱱ ᱦᱚᱲ ᱧᱟᱢ ᱠᱟᱛᱮ ᱟᱞᱮ ᱱᱚᱣᱟ ᱰᱟᱦᱟᱨ ᱠᱚ ᱩᱫᱩᱜ ᱟᱞᱮᱭᱟ᱾ ᱥᱮ ᱟᱵᱚ ᱫᱚ ᱥᱟᱱᱛᱟᱲ, ᱟᱵᱚ ᱫᱚ ᱥᱟᱱᱛᱟᱲ, ᱥᱟᱱᱛᱟᱲ ᱞᱮᱠᱟ ᱵᱚᱱ ᱛᱟᱦᱮᱱᱟ᱾ ᱟᱵᱚᱨᱮᱱ ᱵᱚᱸᱜᱟ ᱵᱩᱨᱩ ᱫᱚ ᱩᱱᱠᱩ ᱠᱷᱚᱱᱟᱜ ᱫᱚᱠᱚ ᱡᱩᱫᱟᱹ ᱜᱮᱭᱟ᱾ ᱱᱚᱣᱟ ᱡᱚᱢᱥᱤᱢ ᱵᱤᱱᱛᱤ ᱜᱩᱨᱩ ᱵᱟᱵᱟ ᱥᱚᱢᱟᱡᱽ ᱠᱤᱥᱠᱩ ᱚᱞ ᱠᱟᱜᱼᱟ᱾ ᱱᱚᱣᱟ ᱡᱚᱢᱥᱤᱢ ᱵᱤᱱᱛᱤ ᱟᱵᱚ ᱥᱟᱱᱟᱢ ᱫᱷᱟᱹᱨᱛᱤ ᱨᱮᱱ ᱟᱵᱚ ᱥᱟᱱᱛᱟᱲ ᱠᱚ ᱱᱚᱣᱟ ᱡᱚᱢᱥᱤᱢ ᱵᱤᱱᱛᱤ ᱯᱟᱲᱦᱟᱣ ᱛᱟᱵᱚᱱ ᱯᱮ᱾ ᱱᱤᱭᱟᱹ ᱵᱚᱸᱜᱟ ᱵᱩᱨᱩ ᱵᱟᱠᱷᱨᱟ ᱛᱮ᱾ ᱥᱚᱦᱚᱨ ᱱᱤᱭᱟᱹ ᱵᱟᱨᱛᱮ ᱮᱢᱟ ᱠᱚᱣᱟ ᱡᱮ ᱟᱵᱚᱣᱟᱜ ᱫᱷᱚᱨᱚᱢ ᱠᱚ ᱪᱤᱱᱦᱟᱹᱣ ᱯᱮ, ᱟᱵᱚᱣᱟᱜ ᱵᱚᱸᱜᱟ ᱵᱩᱨᱩ ᱠᱚ ᱟᱵᱚ ᱪᱤᱱᱦᱟᱹᱣ ᱠᱚᱯᱮ᱾ ᱮᱴᱟᱜ ᱫᱷᱚᱨᱚᱢ ᱫᱚ ᱟᱞᱚᱯᱮ ᱟᱯᱱᱟᱨ ᱛᱟᱵᱚᱱᱟ᱾ ᱟᱵᱚᱣᱟᱜ ᱫᱷᱚᱨᱚᱢ ᱟᱹᱰᱤ ᱱᱟᱯᱟᱭ ᱜᱮᱭᱟ, ᱫᱟᱜ ᱞᱮᱠᱟ ᱜᱮᱭᱟ᱾ ᱟᱵᱚᱣᱟᱜ ᱫᱷᱚᱨᱚᱢ ᱴᱷᱟᱹᱣᱠᱟᱹ ᱞᱟᱹᱜᱤᱫ ᱛᱮ ᱥᱟᱹᱨᱤ ᱫᱷᱚᱨᱚᱢ ᱨᱮ ᱯᱟᱸᱡᱟ ᱯᱮ, ᱡᱚᱛᱚ ᱥᱮ ᱡᱚᱢᱥᱤᱢ ᱵᱤᱱᱛᱤ ᱡᱚᱛᱚ ᱜᱮ ᱢᱮᱱᱟᱜ ᱛᱟᱵᱚᱱᱟ᱾ ᱟᱵᱚ ᱡᱚᱢᱥᱤᱢ ᱵᱤᱱᱛᱤ ᱵᱚᱱ ᱯᱟᱲᱦᱟᱣ ᱞᱮᱠᱷᱟᱡ ᱡᱚᱛᱚ ᱵᱚᱸᱜᱟ ᱵᱩᱨᱩ ᱱᱮᱢᱟᱪᱟᱨ ᱵᱚᱱ ᱵᱟᱰᱟᱭᱟ᱾ ᱚᱱᱟ ᱠᱷᱟᱹᱛᱤᱨ ᱛᱮ ᱤᱧᱟᱹᱜ ᱱᱮᱦᱚᱨ ᱡᱚᱛᱚ ᱫᱤᱥᱚᱢ ᱦᱚᱲ ᱴᱷᱮᱱ ᱜᱮ ᱡᱮ ᱟᱵᱚ ᱡᱚᱢᱥᱤᱢ ᱵᱤᱱᱛᱤ ᱵᱚᱱ ᱯᱟᱲᱦᱟᱣᱟ᱾ ᱜᱩᱨᱩ ᱵᱟᱵᱟ ᱥᱚᱢᱟᱡᱽ ᱠᱤᱥᱠᱩᱣᱟᱜ ᱚᱞ ᱵᱚᱱ ᱯᱟᱲᱦᱟᱣᱟ, ᱱᱟᱭ ᱱᱟᱯᱟᱭ ᱛᱮᱜᱮ ᱚᱞ ᱢᱮᱱᱟᱜᱼᱟ᱾ ᱡᱚᱛᱚ ᱵᱩᱡᱷᱟᱹᱣ ᱠᱟᱛᱮ ᱜᱮ ᱚᱞ ᱢᱮᱱᱟᱜᱼᱟ᱾ ᱵᱚᱸᱜᱟ ᱵᱩᱨᱩ ᱛᱮᱜᱮ, ᱡᱚᱛᱚ ᱠᱤᱪᱷᱩ ᱜᱮ ᱱᱟᱭ ᱜᱮ ᱱᱟᱯᱟᱭ ᱛᱮᱜᱮ ᱚᱞ ᱢᱮᱱᱟᱜᱼᱟ, ᱵᱩᱡᱷᱟᱹᱣ ᱞᱮᱠᱟ ᱢᱮᱱᱟᱜᱼᱟ᱾ ᱟᱨ ᱱᱚᱰᱮ ᱵᱚᱱ ᱟᱵᱚ ᱫᱤᱥᱚᱢ ᱦᱚᱲ ᱵᱚᱱ ᱵᱚᱸᱜᱟ ᱵᱩᱨᱩ ᱵᱚᱱ ᱪᱤᱱᱦᱟᱹᱣ ᱠᱚᱣᱟ᱾ ᱟᱨ ᱟᱯᱱᱟᱨ ᱫᱟᱲᱮᱭᱟᱠᱚᱣᱟ ᱵᱚᱱ᱾ ᱱᱤᱭᱟᱹ ᱜᱮ ᱤᱧᱟᱹᱜ ᱫᱤᱥᱚᱢ ᱦᱚᱲ ᱴᱷᱮᱱ ᱵᱟᱨᱛᱟ ᱫᱚ᱾ ᱟᱨ ᱱᱚᱝᱠᱟ ᱧᱮᱞᱚᱜ ᱠᱟᱱᱟ, ᱟᱹᱰᱤ ᱡᱟᱭᱜᱟ ᱨᱮ ᱟᱵᱚ ᱥᱟᱱᱛᱟᱲ ᱜᱮ ᱠᱟᱹᱞᱤ ᱯᱩᱡᱟᱹᱭ ᱫᱟᱠᱚ, ᱢᱚᱱᱥᱟ ᱯᱩᱡᱟᱹᱭ ᱫᱟᱠᱚ, ᱡᱷᱟᱯᱟᱱ ᱫᱟᱠᱚ᱾ ᱱᱤᱭᱟᱹ ᱛᱤᱱᱟᱹᱜ ᱴᱟ ᱡᱚᱛᱷᱟᱛ ᱜᱮᱭᱟ? ᱠᱚᱨᱟᱣ ᱞᱮᱠᱷᱟᱱ ᱟᱵᱚᱣᱟᱜ ᱪᱮᱫ ᱠᱷᱚᱛᱤ ᱦᱩᱭᱩᱜᱼᱟ ᱥᱮ ᱪᱮᱫ ᱵᱷᱟᱜᱮ ᱦᱩᱭᱩᱜᱼᱟ, ᱚᱱᱟ ᱠᱟᱹᱴᱤᱡ ᱡᱩᱫᱤᱢ ᱞᱟᱹᱭ ᱠᱷᱟᱱ᱾ ᱟᱫᱚ ᱞᱟᱦᱟ ᱠᱟᱛᱷᱟ ᱫᱚ ᱦᱩᱭᱩᱜ ᱠᱟᱱᱟ, ᱞᱟᱦᱟᱛᱮ ᱡᱟ ᱵᱚᱱ ᱠᱚᱨᱟᱣ ᱟᱹᱜᱩ ᱠᱟᱫᱟ, ᱚᱱᱟ ᱫᱚ ᱵᱟᱫ ᱠᱟᱛᱮ ᱡᱟᱦᱟᱸ ᱫᱷᱚᱨᱚᱢ ᱵᱚᱱ ᱱᱤᱡᱮ ᱯᱟᱸᱡᱟ ᱠᱚᱨᱛᱮ ᱜᱮᱞᱮ ᱟᱵᱚᱣᱟᱜ ᱫᱷᱚᱨᱚᱢ ᱥᱮᱫ ᱫᱚ ᱵᱟᱝ ᱠᱚᱭᱚᱜ ᱦᱩᱭᱩᱜ ᱛᱟᱵᱚᱱᱟ᱾ ᱟᱵᱚᱣᱟᱜ ᱵᱚᱸᱜᱟ ᱵᱩᱨᱩ ᱟᱵᱚᱨᱮᱱ ᱡᱚᱛᱚ ᱠᱤᱪᱷᱩ ᱦᱮᱱᱟᱜ ᱠᱚᱣᱟ᱾ ᱟᱫᱚ ᱞᱟᱦᱟᱛᱮ ᱵᱟᱠᱚ ᱵᱟᱰᱟᱭ ᱠᱷᱟᱹᱛᱤᱨ ᱛᱮ ᱚᱱᱟ ᱠᱚ ᱯᱩᱡᱟᱹ ᱵᱟᱲᱟ ᱟᱹᱜᱩ ᱠᱟᱫᱟ᱾ ᱚᱱᱟ ᱫᱚ ᱦᱤᱲᱤᱧ ᱠᱟᱜ ᱢᱟᱠᱚ, ᱚᱱᱟᱜᱮ ᱵᱷᱟᱜᱮᱭᱟ᱾ ᱡᱚᱠᱷᱚᱱ ᱡᱚᱛᱚ ᱟᱵᱚᱣᱟᱜ ᱫᱚ ᱥᱟᱶᱛᱟ ᱨᱮᱱᱟᱜ ᱡᱟᱦᱟᱸ ᱟᱹᱨᱤᱪᱟᱹᱞᱤ, ᱥᱟᱶᱛᱟ ᱨᱮᱱᱟᱜ ᱡᱟᱦᱟᱸ ᱟᱹᱨᱤᱪᱟᱹᱞᱤ ᱢᱮᱱᱟᱜ ᱛᱟᱵᱚᱱᱟ, ᱚᱱᱟ ᱜᱮᱵᱚᱱ ᱢᱮᱫ ᱞᱩᱛᱩᱨᱟᱜᱼᱟ᱾ ᱟᱨ ᱫᱷᱚᱨᱚᱢ ᱥᱮᱫ ᱵᱚᱱ ᱢᱮᱫ ᱞᱩᱛᱩᱨ ᱵᱚᱱ ᱯᱟᱸᱡᱟ ᱤᱫᱤᱭᱟ᱾ ᱱᱤᱭᱟᱹ ᱵᱟᱨᱛᱟ ᱫᱤᱥᱚᱢ ᱦᱚᱲ ᱴᱷᱮᱱ᱾ ᱴᱷᱤᱠ᱾ ᱞᱟᱲᱚ᱾ ᱱᱤᱭᱟᱹ ᱟᱛᱳ ᱨᱮᱱ ᱟᱨ ᱢᱤᱫ ᱜᱚᱢᱠᱮᱧ ᱧᱟᱢ ᱠᱟᱫᱮᱭᱟ, ᱩᱱᱤ ᱜᱚᱢᱠᱮᱭᱟᱜ ᱢᱚᱪᱟ ᱠᱷᱚᱱ ᱜᱮ ᱟᱭᱟᱜ ᱩᱯᱨᱩᱢᱤᱧ ᱦᱟᱛᱟᱣᱟ᱾ ᱡᱚᱦᱟᱨ ᱜᱮ᱾ ᱤᱧᱟᱹᱜ ᱩᱯᱨᱩᱢ ᱫᱚ ᱱᱚᱣᱟ ᱢᱤᱥᱤᱰᱟᱸᱜᱟ ᱨᱮᱱ ᱯᱟᱨᱟᱱᱤᱠ ᱵᱟᱵᱟ ᱠᱟᱹᱱᱟᱹᱧ᱾ ᱧᱩᱛᱩᱢ ᱫᱚ ᱢᱚᱦᱟᱫᱮᱵ ᱥᱚᱨᱮᱱ᱾ ᱛᱮᱦᱮᱧ ᱱᱚᱰᱮ ᱪᱮᱫ ᱵᱚᱸᱜᱟ ᱵᱩᱨᱩ? ᱱᱚᱰᱮ ᱫᱚ ᱢᱟᱜ ᱢᱚᱬᱮ ᱵᱚᱸᱜᱟ ᱵᱩᱨᱩ ᱦᱩᱭᱩᱜ ᱠᱟᱱᱟ ᱟᱞᱮ ᱫᱚ ᱢᱤᱥᱤᱰᱟᱸᱜᱟ ᱨᱮ᱾ ᱱᱤᱭᱟᱹ ᱫᱚᱢ ᱜᱮ ᱯᱳᱭᱞᱳ ᱞᱮ ᱢᱟᱜ ᱢᱚᱬᱮᱜ ᱠᱟᱱᱟ᱾ ᱛᱚ ᱵᱟᱵᱟ ᱛᱟᱠᱚ ᱠᱚ ᱵᱟᱦᱟ ᱯᱩᱡᱟᱹ ᱟᱹᱜᱩ ᱠᱟᱫᱟ, ᱵᱟᱦᱟ ᱯᱩᱡᱟᱹ ᱟᱹᱜᱩ ᱠᱟᱫ ᱠᱚᱣᱟ᱾ ᱛᱚ ᱢᱟᱜ ᱢᱚᱬᱮ ᱫᱚ ᱵᱟᱠᱚ ᱩᱭᱦᱟᱹᱨ ᱪᱤᱱᱛᱟᱹ ᱠᱟᱜᱼᱟ ᱥᱮ ᱵᱟᱠᱚ ᱩᱭᱦᱟᱹᱨ ᱤᱫᱤ ᱠᱟᱜᱼᱟ᱾ ᱟᱫᱚ ᱟᱞᱮ ᱞᱟᱦᱟ ᱛᱮᱫᱚ ᱞᱮ ᱵᱟᱦᱟᱣ ᱠᱟᱱᱟ, ᱱᱤᱭᱟᱹ ᱛᱮᱫᱚ ᱟᱫᱚ ᱵᱚᱸᱜᱟ ᱠᱩᱥᱤ ᱦᱚᱪᱚ ᱡᱚᱱᱱᱚ ᱱᱤᱛᱚᱜ ᱞᱮ ᱧᱮᱞᱮᱫᱼᱟ ᱟᱵᱚ ᱫᱷᱚᱨᱚᱢ ᱨᱮ᱾ ᱵᱚᱸᱜᱟ ᱵᱚᱪᱷᱚᱨ ᱵᱚᱪᱷᱚᱨ ᱥᱮ 5 ᱵᱚᱪᱷᱚᱨ ᱚᱱᱛᱚᱨ ᱚᱱᱛᱚᱨ ᱵᱚᱸᱜᱟ ᱠᱩᱥᱤ ᱦᱚᱪᱚ ᱠᱚᱨᱛᱮ ᱜᱮᱞᱮ ᱢᱟᱜ ᱢᱚᱬᱮ ᱦᱩᱭᱩᱜ ᱛᱟᱵᱚᱱᱟ᱾ ᱢᱟᱜ ᱢᱚᱬᱮ ᱦᱩᱭᱩᱜ ᱛᱟᱵᱚᱱᱟ ᱡᱚᱠᱷᱚᱱ, ᱛᱟᱦᱚᱞᱮ ᱢᱟᱜ ᱢᱚᱬᱮ ᱚᱱᱠᱟ ᱱᱮᱢᱟᱪᱟᱨ ᱛᱮ ᱛᱟᱲᱟᱢ ᱦᱩᱭᱩᱜ ᱠᱟᱱᱟ᱾ ᱛᱟᱲᱟᱢ ᱫᱚ ᱟᱞᱮ ᱫᱚ ᱯᱳᱭᱞᱳ ᱫᱚ ᱛᱚᱠᱷᱚᱱ ᱫᱚ ᱵᱟᱞᱮ ᱵᱟᱲᱟᱭ ᱠᱟᱱ ᱛᱟᱦᱮᱸ ᱚᱠᱟ ᱞᱮᱠᱟ ᱞᱮ ᱛᱟᱲᱟᱢᱟ, ᱵᱟᱞᱮ ᱛᱟᱲᱟᱢᱟ᱾ ᱱᱤᱛᱚᱜ ᱥᱟᱹᱨᱤ ᱫᱷᱚᱨᱚᱢ ᱵᱟᱹᱭᱥᱤ ᱨᱮᱱ ᱦᱚᱲ ᱧᱟᱢ ᱠᱟᱛᱮ ᱟᱞᱮ ᱱᱚᱣᱟ ᱰᱟᱦᱟᱨ ᱠᱚ ᱩᱫᱩᱜ ᱟᱞᱮ᱾ ᱥᱟᱹᱨᱤ ᱫᱷᱚᱨᱚᱢ ᱵᱟᱹᱭᱥᱤ ᱜᱩᱨᱩ ᱜᱚᱢᱠᱮ ᱥᱚᱢᱟᱭ ᱠᱤᱥᱠᱩ ᱥᱟᱵ ᱠᱟᱛᱮ ᱟᱞᱮ ᱱᱚᱣᱟ ᱱᱮᱢᱟᱪᱟᱨ ᱰᱟᱦᱟᱨ ᱞᱮ ᱛᱮᱭᱟᱨ ᱠᱟᱜᱼᱟ᱾ ᱪᱮᱫ ᱞᱮᱠᱟ ᱵᱩᱡᱷᱟᱹᱜ ᱠᱟᱱᱟ? ᱟᱹᱰᱤ ᱱᱟᱯᱟᱭ, ᱟᱹᱰᱤ ᱱᱟᱯᱟᱭ᱾ ᱯᱳᱭᱞᱳ ᱤᱧ ᱜᱤᱫᱽᱨᱟᱹᱧ ᱛᱟᱦᱮᱸ ᱞᱮᱱᱟ, 6 ᱵᱚᱪᱷᱚᱨ, 7 ᱵᱚᱪᱷᱚᱨ, 8 ᱵᱚᱪᱷᱚᱨ, ᱩᱱᱟᱹᱜ ᱨᱟᱹᱥᱠᱟᱹ ᱵᱟᱹᱧ ᱧᱟᱢ ᱠᱟᱜᱼᱟ᱾ ᱱᱤᱭᱟᱹ ᱫᱷᱟᱣ ᱨᱟᱹᱥᱠᱟᱹ ᱛᱮ ᱢᱮᱫ ᱯᱤᱨᱤ ᱯᱤᱨᱤ ᱮᱱ ᱛᱤᱧᱟᱹ᱾ ᱱᱤᱭᱟᱹ ᱫᱷᱟᱣ ᱫᱚ ᱱᱤᱭᱟᱹ ᱫᱟᱲᱮ ᱮᱢᱛᱮ ᱠᱩᱥᱤ, ᱵᱚᱸᱜᱟ ᱠᱩᱥᱤ ᱨᱮ ᱩᱱᱠᱩᱣᱟᱜ ᱠᱩᱥᱤ ᱧᱮᱞ ᱠᱟᱛᱮ ᱤᱧᱟᱹᱜ ᱢᱚᱱᱮ ᱜᱮ ᱢᱮᱫ ᱯᱤᱨᱤ ᱯᱤᱨᱤ ᱮᱱ ᱛᱤᱧᱟᱹ, ᱢᱮᱫ ᱯᱤᱨᱤ ᱯᱤᱨᱤ ᱮᱱ ᱛᱤᱧᱟᱹ ᱡᱮ ᱱᱚᱣᱟ ᱟᱵᱚᱣᱟᱜ ᱱᱮᱢᱟᱪᱟᱨ ᱨᱮ, ᱟᱵᱚᱣᱟᱜ ᱥᱟᱱᱛᱟᱲ ᱫᱷᱚᱨᱚᱢ ᱨᱮ ᱩᱱᱟᱹᱜ ᱜᱟᱱ ᱚᱱᱠᱟ ᱩᱱᱟᱹᱜ ᱪᱮᱦᱨᱟ ᱪᱮᱦᱨᱟ ᱱᱮᱢᱟᱪᱟᱨ ᱢᱮᱱᱟᱜ ᱛᱟᱵᱚᱱᱟ᱾ ᱱᱚᱣᱟ ᱫᱚ ᱯᱳᱭᱞᱳ ᱟᱞᱮ ᱵᱟᱞᱮ ᱵᱟᱲᱟᱭ ᱛᱟᱦᱮᱸᱫ᱾ ᱱᱚᱜᱼᱚᱭ ᱞᱮ ᱵᱟᱲᱟᱭᱮᱫᱟ ᱡᱮ ᱵᱟᱝ, ᱥᱟᱹᱨᱤ ᱫᱷᱚᱨᱚᱢ ᱵᱟᱹᱭᱥᱤ ᱨᱮ ᱟᱹᱪᱩᱨ ᱠᱟᱛᱮ ᱥᱮ ᱠᱟᱹᱴᱤᱡ ᱫᱟᱬᱟ ᱠᱟᱛᱮ ᱞᱮ ᱵᱩᱡᱮᱜᱼᱟ᱾ ᱱᱮᱛᱟᱨ ᱫᱚ ᱱᱚᱣᱟ ᱟᱵᱚᱣᱟᱜ ᱥᱟᱱᱛᱟᱲ ᱟᱹᱨᱤᱪᱟᱹᱞᱤ ᱨᱮ ᱩᱱᱟᱹᱜ ᱨᱟᱹᱥᱠᱟᱹ ᱨᱮ᱾ ᱛᱚ ᱩᱱᱟᱹᱜ ᱱᱮᱢᱟᱪᱟᱨ ᱠᱚ ᱢᱮᱱᱟᱜ ᱛᱟᱠᱚᱣᱟ᱾ ᱟᱨ ᱡᱟᱦᱟᱸᱭ ᱥᱟᱱᱛᱟᱲ, ᱢᱟᱱᱮ, ᱟᱵᱚ ᱥᱟᱱᱛᱟᱲᱟᱜ ᱵᱚᱸᱜᱟ ᱵᱩᱨᱩ ᱵᱟᱫ ᱠᱟᱛᱮ ᱮᱴᱟᱜ ᱡᱟᱹᱛᱤ ᱥᱮ ᱫᱷᱚᱨᱚᱢᱟᱜ ᱠᱚ ᱵᱚᱸᱜᱟ ᱵᱩᱨᱩᱭᱮᱫᱟ, ᱩᱱᱠᱩ ᱞᱟᱹᱜᱤᱫ ᱪᱮᱫ ᱵᱟᱨᱛᱟᱢ ᱮᱢᱟ ᱠᱚᱣᱟ? ᱢᱟᱱᱮ ᱠᱚᱱᱵᱷᱟᱨᱴᱚᱜ ᱠᱟᱱᱟ ᱠᱚ, ᱡᱟᱦᱟᱸᱭ ᱠᱚᱱᱵᱷᱟᱨᱴ ᱪᱟᱞᱟᱜ ᱡᱟᱦᱟᱸᱭ ᱮᱴᱟᱜ ᱫᱷᱚᱨᱚᱢ ᱠᱚ ᱟᱯᱱᱟᱨ ᱮᱫᱟ᱾ ᱟᱫᱚ ᱩᱱᱠᱩ ᱞᱟᱹᱜᱤᱫ ᱠᱚᱱᱵᱷᱟᱨᱴ ᱫᱚ ᱱᱚᱣᱟ ᱠᱟᱱᱟ, ᱟᱵᱚ ᱫᱚ ᱥᱟᱱᱛᱟᱲ, ᱟᱵᱚ ᱫᱚ ᱥᱟᱱᱛᱟᱲ, ᱥᱟᱱᱛᱟᱲ ᱞᱮᱠᱟ ᱵᱚᱱ ᱛᱟᱦᱮᱱᱟ᱾ ᱟᱵᱚᱨᱮᱱ ᱵᱚᱸᱜᱟ ᱵᱩᱨᱩ ᱫᱚ ᱩᱱᱠᱩ ᱠᱷᱚᱱᱟᱜ ᱫᱚᱠᱚ ᱡᱩᱫᱟᱹ ᱜᱮᱭᱟ᱾ ᱩᱱᱠᱩ ᱨᱮᱱ ᱵᱚᱸᱜᱟ ᱵᱩᱨᱩ ᱫᱚ ᱩᱱᱠᱩ ᱞᱮᱠᱟ, ᱫᱤᱠᱩ ᱞᱮᱠᱟ, ᱟᱵᱚᱨᱮᱱ ᱵᱚᱸᱜᱟ ᱵᱩᱨᱩ ᱫᱚ ᱟᱵᱚ ᱞᱮᱠᱟ᱾ ᱟᱵᱚ ᱫᱚ, ᱟᱵᱚᱨᱮᱱ ᱵᱚᱸᱜᱟ ᱵᱩᱨᱩᱣᱟᱜ ᱫᱚ ᱢᱩᱠᱷᱟᱹᱱ ᱢᱮᱱᱟᱜᱼᱟ᱾ ᱟᱵᱚᱨᱮᱱ ᱵᱚᱸᱜᱟ ᱵᱩᱨᱩ ᱫᱚ ᱩᱱᱠᱩ ᱫᱤᱥᱚᱢ ᱵᱚᱸᱜᱟ ᱠᱟᱱ ᱛᱟᱵᱚᱱᱟ ᱠᱚ᱾ ᱟᱵᱚᱨᱮᱱ ᱫᱚ, ᱟᱵᱚ ᱫᱚ ᱟᱵᱚ ᱞᱮᱠᱟ, ᱫᱤᱠᱩ ᱞᱮᱠᱟ ᱫᱚ ᱵᱟᱝ᱾ ᱚᱱᱟᱛᱮ ᱥᱟᱱᱟᱢ ᱟᱵᱚᱨᱮᱱ ᱥᱟᱱᱟᱢ ᱫᱷᱟᱹᱨᱛᱤ ᱨᱮᱱ ᱟᱵᱚ ᱥᱟᱱᱛᱟᱲ ᱦᱚᱯᱚᱱ ᱠᱚ ᱢᱮᱛᱟ ᱠᱚᱣᱟ, ᱫᱤᱠᱩ ᱥᱮᱫ ᱫᱚ ᱟᱵᱚ ᱫᱚ ᱵᱟᱵᱚᱱ ᱪᱟᱞᱟᱜᱼᱟ᱾ ᱟᱵᱚ ᱫᱚ ᱥᱟᱱᱛᱟᱲ, ᱟᱵᱚ ᱫᱚ ᱥᱟᱱᱛᱟᱲ᱾ ᱟᱵᱚᱣᱟᱜ ᱡᱚᱛᱚ ᱠᱤᱪᱷᱩ, ᱡᱚᱛᱚ ᱠᱤᱪᱷᱩ ᱜᱮ ᱢᱮᱱᱟᱜᱼᱟ᱾ ᱟᱵᱚ ᱡᱟᱦᱟᱸ ᱫᱤᱠᱩ ᱥᱤᱥᱴᱮᱢ ᱛᱮᱵᱚ ᱟᱯᱱᱟᱨᱮᱜᱼᱟ, ᱱᱚᱣᱟ ᱢᱟ ᱟᱯᱱᱟᱨᱟᱜ ᱱᱮᱢᱟᱪᱟᱨ ᱜᱮ ᱢᱮᱱᱟᱜᱼᱟ᱾ ᱟᱫᱚ ᱚᱱᱟ ᱠᱚᱫᱚ ᱩᱯᱨᱩᱢ ᱧᱟᱢ ᱛᱟᱵᱚᱱᱟᱵᱚᱱ, ᱩᱯᱨᱩᱢ ᱧᱟᱢ ᱠᱟᱛᱮ ᱚᱱᱟ ᱰᱟᱦᱟᱨ ᱛᱮᱵᱚᱱ ᱪᱟᱞᱟᱜᱼᱟ᱾ ᱡᱚᱛᱚ ᱜᱮ ᱢᱮᱱᱟᱜ ᱛᱟᱵᱚᱱᱟ᱾ ᱚᱠᱟ ᱥᱚᱢᱚᱭ ᱵᱚᱱ ᱪᱤᱠᱟᱹᱭᱟ, ᱵᱟᱵᱚᱱ ᱪᱤᱠᱟᱹᱭᱟ, ᱱᱚᱣᱟ ᱠᱚ ᱚᱠᱟ ᱥᱚᱢᱚᱭ ᱱᱚᱣᱟ ᱱᱮᱢᱟᱪᱟᱨ ᱟᱵᱚᱱ, ᱚᱠᱟ ᱥᱚᱢᱚᱭ ᱦᱟᱱᱟ ᱵᱚᱱ ᱱᱮᱢᱟᱪᱟᱨᱟ, ᱱᱚᱣᱟ ᱠᱚ ᱥᱟᱱᱟᱢ ᱜᱮ ᱢᱮᱱᱟᱜ ᱛᱟᱵᱚᱱᱟ᱾ ᱟᱵᱚ ᱱᱚᱣᱟ ᱡᱚᱢᱥᱤᱢ ᱵᱤᱱᱛᱤ, ᱜᱩᱨᱩ ᱵᱟᱵᱟ ᱥᱚᱢᱟᱭ ᱠᱤᱥᱠᱩ ᱚᱞ ᱠᱟᱜᱼᱟ ᱱᱚᱣᱟ ᱡᱚᱢᱥᱤᱢ ᱵᱤᱱᱛᱤ᱾ ᱟᱵᱚ ᱥᱟᱱᱟᱢ ᱫᱷᱟᱹᱨᱛᱤ ᱨᱮᱱ ᱟᱵᱚ ᱥᱟᱱᱛᱟᱲ ᱠᱚ ᱱᱚᱣᱟ ᱡᱚᱢᱥᱤᱢ ᱵᱤᱱᱛᱤ ᱯᱟᱲᱦᱟᱣ ᱛᱟᱵᱚᱱ ᱯᱮ, ᱧᱮᱞ ᱯᱮ᱾ ᱚᱞᱚᱜ ᱯᱟᱲᱦᱟᱜ ᱫᱚ ᱱᱚᱣᱟ ᱡᱩᱜᱽ ᱨᱮᱫᱚ ᱦᱟᱸᱜ ᱵᱚᱱ ᱥᱮᱬᱟ ᱟᱠᱟᱫ ᱜᱮᱭᱟ᱾ ᱱᱚᱣᱟ ᱠᱚ, ᱱᱚᱣᱟ ᱟᱵᱚ ᱡᱚᱢᱥᱤᱢ ᱵᱤᱱᱛᱤ ᱟᱵᱚ ᱯᱟᱲᱦᱟᱣ ᱛᱟᱵᱚᱱ ᱯᱮ᱾ ᱯᱟᱲᱦᱟᱣ ᱠᱟᱛᱮ ᱠᱷᱟᱡ ᱜᱮᱯᱮ ᱧᱮᱞᱟ ᱡᱮ ᱟᱵᱚ ᱫᱚ ᱫᱤᱠᱩ ᱯᱩᱥᱤ ᱡᱟᱹᱛᱤ ᱠᱷᱚᱡ ᱫᱚᱵᱚᱱ ᱟᱞᱟᱫᱟ ᱜᱮᱭᱟ᱾ ᱟᱵᱚᱣᱟᱜ ᱯᱩᱡᱟᱹ ᱱᱮᱢᱟᱪᱟᱨ ᱫᱚ ᱩᱱᱠᱩ ᱠᱷᱚᱱᱟᱜ ᱫᱚ ᱡᱩᱫᱟᱹ ᱜᱮᱭᱟ᱾ ᱚᱱᱟᱛᱤᱧ ᱞᱟᱹᱭᱟ ᱡᱮ ᱟᱵᱚ ᱥᱟᱱᱛᱟᱲ ᱦᱚᱯᱚᱱ ᱠᱚᱫᱚ ᱫᱤᱠᱩ ᱥᱮᱫ ᱞᱮᱠᱟ ᱫᱚ ᱵᱟᱵᱚᱱ ᱪᱟᱞᱟᱜᱼᱟ᱾ ᱟᱵᱚ ᱥᱟᱱᱛᱟᱲ, ᱥᱟᱱᱛᱟᱲ ᱞᱮᱠᱟ᱾ ᱦᱮᱸ᱾ ᱴᱷᱤᱠ ᱜᱮᱭᱟ, ᱟᱹᱰᱤ ᱟᱹᱰᱤ ᱥᱟᱨᱦᱟᱣ᱾ ᱟᱨ ᱢᱤᱫ ᱜᱚᱢᱠᱮ ᱵᱚᱱ ᱧᱟᱢ ᱠᱟᱫᱮᱭᱟ᱾ ᱜᱚᱢᱠᱮ, ᱟᱢᱟᱜ ᱩᱯᱨᱩᱢ ᱡᱩᱫᱤᱢ ᱞᱟᱹᱭ ᱠᱮᱭᱟ᱾ ᱡᱚᱦᱟᱨ ᱜᱮ, ᱤᱧᱟᱹᱜ ᱥᱟᱱᱛᱟᱲ ᱤᱭᱩᱴᱩᱵᱽ ᱪᱮᱱᱮᱞ ᱠᱷᱚᱱ ᱵᱟᱲᱟᱭ ᱦᱚᱪᱚᱭᱮᱫ ᱯᱮᱭᱟ᱾ ᱤᱧᱟᱹᱜ ᱧᱩᱛᱩᱢ ᱫᱚ ᱦᱩᱭᱩᱜ ᱠᱟᱱᱟ ᱱᱤᱭᱟᱹ ᱢᱤᱪᱷᱤᱰᱟᱸᱜᱟ ᱟᱛᱳ ᱨᱮᱱ ᱡᱚᱜᱽᱢᱟᱹᱡᱷᱤ ᱵᱟᱵᱟ ᱠᱟᱹᱱᱟᱹᱧ᱾ ᱡᱚᱜᱽᱢᱟᱹᱡᱷᱤ ᱵᱟᱵᱟ ᱛᱮ, ᱵᱟᱵᱟ ᱦᱤᱥᱟᱹᱵ ᱛᱮ ᱥᱟᱱᱟᱢ ᱦᱚᱲ ᱠᱟᱹᱴᱤᱡ ᱵᱟᱲᱟᱭ ᱦᱚᱪᱚᱭᱮᱫ ᱯᱮᱭᱟ᱾ ᱱᱤᱭᱟᱹ ᱛᱮᱦᱮᱧ ᱡᱟᱦᱟᱸ ᱟᱞᱮᱭᱟᱜ ᱢᱤᱫᱴᱟᱝ ᱚᱱᱩᱥᱴᱷᱟᱱ ᱞᱮᱠᱟᱞᱮ ᱥᱮ ᱵᱟᱦᱟ ᱯᱚᱨᱚᱵᱽ ᱥᱮ ᱢᱟᱜ ᱢᱚᱬᱮ ᱞᱮᱠᱟᱞᱮ ᱛᱩᱞᱟᱹᱣ ᱠᱟᱫᱟ, ᱤᱱᱟᱹ ᱵᱮᱯᱟᱨ ᱛᱮ ᱠᱤᱪᱷᱩ ᱞᱟᱹᱭ ᱨᱮᱱᱟᱜ ᱫᱟᱣ ᱤᱧ ᱮᱢᱟ ᱯᱮ ᱠᱟᱱᱟ᱾ ᱱᱤᱭᱟᱹ ᱫᱚ ᱛᱮᱦᱮᱧ ᱟᱞᱮ ᱱᱤᱭᱟᱹ ᱡᱟᱦᱟᱸ ᱞᱮ ᱢᱟᱜ ᱢᱚᱬᱮ ᱠᱟᱱᱟ, ᱱᱤᱭᱟᱹ ᱥᱟᱱᱟᱢ ᱢᱟᱜ ᱢᱚᱬᱮ ᱫᱚ ᱥᱟᱱᱟᱢ ᱟᱛᱳ ᱠᱚᱨᱮ ᱜᱮᱞᱮ ᱧᱮᱞ ᱟᱹᱜᱩ ᱠᱟᱫᱟ, ᱠᱤᱱᱛᱩ ᱡᱩᱫᱟᱹ ᱥᱮ ᱴᱷᱤᱠ ᱵᱷᱟᱵᱮ ᱵᱟᱞᱮ ᱧᱮᱞ ᱠᱟᱫᱟ᱾ ᱛᱮᱦᱮᱧ ᱟᱞᱮ ᱦᱟᱯᱲᱟᱢ ᱠᱚ ᱟᱹᱰᱤ ᱡᱩᱜᱽ ᱡᱩᱜᱽ ᱫᱷᱚᱨᱮ ᱠᱚ ᱵᱟᱦᱟᱜ ᱠᱟᱱ ᱛᱟᱦᱮᱸᱫ᱾ ᱡᱮ ᱢᱟᱜ ᱢᱚᱬᱮ ᱡᱮ ᱪᱮᱫ ᱠᱟᱱᱟ, ᱟᱞᱮ ᱱᱤᱭᱟᱹ ᱢᱤᱪᱷᱤ ᱰᱟᱸᱜᱟ ᱟᱛᱳ ᱨᱮ ᱥᱟᱱᱟᱢ ᱦᱚᱲ ᱜᱮ ᱵᱟᱞᱮ ᱵᱟᱲᱟᱭ ᱠᱮᱭᱟ ᱡᱮ ᱢᱟᱜ ᱢᱚᱬᱮ ᱪᱮᱫ ᱠᱟᱱ ᱡᱤᱱᱤᱥ, ᱪᱮᱫ ᱠᱟ ᱟᱹᱨᱤᱪᱟᱹᱞᱤ ᱠᱟᱱᱟ, ᱱᱤᱭᱟᱹ ᱥᱟᱶᱛᱟ ᱥᱚᱢᱟᱡᱽ ᱨᱮᱭᱟᱜ ᱟᱹᱨᱤᱪᱟᱹᱞᱤ ᱪᱮᱫ ᱠᱟᱱᱟ᱾ ᱛᱮᱦᱮᱧ ᱞᱮ ᱵᱟᱲᱟᱭ ᱧᱟᱢ ᱠᱮᱫᱟ, ᱛᱮᱦᱮᱧ ᱟᱞᱮ ᱞᱮ ᱵᱟᱲᱟᱭ ᱧᱟᱢ ᱠᱮᱫᱟ, ᱟᱞᱮ ᱨᱮᱱ ᱛᱮᱦᱮᱧ ᱥᱟᱱᱟᱢ ᱫᱤᱥᱚᱢ ᱫᱟᱬᱟ ᱠᱟᱛᱮ ᱜᱮ, ᱜᱚᱴᱟ ᱠᱟᱛᱮ ᱞᱮ ᱧᱮᱞ ᱧᱟᱢ ᱠᱮᱫᱟ᱾ ᱤᱱᱟᱹ ᱞᱟᱹᱜᱤᱫ ᱱᱤᱭᱟᱹ ᱢᱟᱜ ᱢᱚᱬᱮ ᱨᱮᱱᱟᱜ ᱵᱟᱲᱟᱭ ᱞᱟᱹᱜᱤᱫ ᱟᱞᱮ ᱢᱤᱫᱴᱟᱝ ᱜᱩᱨᱩ ᱵᱟᱵᱟ ᱞᱮ ᱧᱟᱢ ᱠᱮᱫᱮᱭᱟ, ᱢᱟᱹᱱ ᱥᱚᱢᱟᱡᱽ ᱠᱤᱥᱠᱩ ᱜᱩᱨᱩ ᱜᱚᱢᱠᱮ᱾ ᱩᱱᱤᱭᱟᱜ ᱫᱟᱨᱟᱭ ᱛᱮᱜᱮ ᱛᱮᱦᱮᱧ ᱟᱞᱮ ᱢᱟᱜ ᱢᱚᱬᱮ ᱡᱮ ᱪᱮᱫ ᱠᱟᱱᱟ, ᱤᱱᱟᱹ ᱨᱮᱱᱟᱜ ᱥᱟᱱᱟᱢ ᱟᱹᱨᱤᱪᱟᱹᱞᱤ ᱞᱮ ᱵᱟᱲᱟᱭ ᱧᱟᱢ ᱠᱮᱫᱟ᱾ ᱱᱤᱭᱟᱹ ᱢᱟᱜ ᱢᱚᱬᱮ ᱨᱮᱱᱟᱜ ᱟᱹᱨᱤᱪᱟᱹᱞᱤ ᱧᱟᱢ ᱠᱟᱛᱮ ᱟᱞᱮ ᱮᱛᱚ ᱨᱟᱹᱥᱠᱟᱹ ᱞᱮ ᱟᱹᱭᱠᱟᱹᱣ ᱠᱮᱫᱟ᱾ ᱥᱟᱱᱟᱢ ᱦᱚᱲ ᱜᱮᱞᱮ ᱵᱟᱲᱟᱭ ᱦᱚᱪᱚᱭᱮᱫ ᱠᱚᱣᱟ, ᱱᱤᱭᱟᱹ ᱢᱤᱪᱷᱤ ᱰᱟᱸᱜᱟ ᱟᱹᱛᱩ ᱨᱮ ᱡᱟᱞᱮ ᱵᱟᱲᱟᱭ ᱠᱮᱫᱟ ᱡᱮ ᱦᱮᱸ, ᱢᱟᱜ ᱢᱚᱬᱮ ᱫᱚ ᱠᱷᱩᱵ ᱜᱮ ᱥᱟᱹᱨᱤ ᱡᱤᱱᱤᱥ ᱠᱟᱱ ᱜᱮᱭᱟ᱾ ᱢᱟᱱᱮ ᱵᱟᱦᱟ ᱟᱨ ᱢᱟᱜ ᱢᱚᱬᱮ ᱫᱚ ᱞᱟᱹᱭᱟ ᱠᱚ ᱦᱟᱯᱲᱟᱢ ᱠᱚ ᱟᱸᱡᱚᱢ ᱠᱟᱫᱟ, ᱵᱟᱦᱟ ᱟᱞᱟᱫᱟ, ᱢᱟᱜ ᱢᱚᱬᱮ ᱟᱞᱟᱫᱟ᱾ ᱢᱟᱜ ᱢᱚᱬᱮ ᱫᱚ ᱦᱩᱭᱩᱜ ᱠᱟᱱᱟ 5 ᱥᱮᱨᱢᱟ ᱚᱱᱛᱚᱨ ᱠᱚ ᱢᱟᱜ ᱢᱚᱬᱮᱜᱼᱟ᱾ ᱤᱱᱟᱹ ᱠᱚᱫᱚ, ᱤᱱᱟᱹ ᱫᱚ ᱡᱩᱫᱟᱹ ᱜᱮᱭᱟ᱾ ᱵᱟᱦᱟ ᱨᱮᱫᱚ ᱠᱟᱹᱴᱤᱡ ᱫᱟᱲᱮ ᱠᱚ ᱮᱢᱟ ᱠᱚᱣᱟ ᱟᱨ ᱢᱟᱜ ᱢᱚᱬᱮ ᱨᱮᱫᱚ ᱥᱮᱬᱟ ᱫᱟᱲᱮ ᱠᱚ ᱮᱢᱟ ᱠᱚᱣᱟ᱾ ᱛᱮᱦᱮᱧ ᱟᱞᱮ ᱥᱮᱬᱟ ᱫᱟᱲᱮ ᱠᱟᱹᱴᱤᱡ ᱫᱟᱲᱮ ᱞᱮ ᱵᱩᱡᱽ ᱠᱮᱫᱟ ᱡᱮ ᱚᱠᱟ ᱥᱚᱢᱚᱭ ᱫᱚ ᱥᱮᱬᱟ ᱫᱟᱲᱮ ᱠᱚ ᱮᱢᱟ ᱠᱚᱣᱟ, ᱚᱠᱟ ᱥᱚᱢᱚᱭ ᱫᱚ ᱠᱟᱹᱴᱤᱡ ᱫᱟᱲᱮ ᱠᱚ ᱮᱢᱟ ᱠᱚᱣᱟ᱾ ᱛᱮᱦᱮᱧ ᱱᱤᱭᱟᱹ ᱟᱞᱮ ᱢᱟᱜ ᱢᱚᱬᱮ ᱛᱟᱞᱟ ᱛᱮᱞᱮ ᱥᱟᱱᱟᱢ ᱫᱤᱥᱚᱢ ᱦᱚᱲ ᱴᱷᱮᱱ ᱞᱮ ᱵᱟᱲᱟᱭ ᱦᱚᱪᱚᱭᱮᱫ ᱯᱮᱭᱟ ᱡᱮ ᱱᱤᱝᱠᱟᱹ ᱜᱮ ᱡᱮᱱᱚ ᱥᱟᱱᱟᱢ ᱥᱟᱱᱛᱟᱲ ᱥᱚᱢᱟᱡᱽ ᱨᱮ ᱡᱟᱦᱟᱸ ᱢᱮᱱᱟᱜ ᱛᱟᱵᱚᱱ ᱟᱹᱨᱤᱪᱟᱹᱞᱤ, ᱱᱤᱭᱟᱹ ᱜᱮ ᱛᱟᱵᱚᱱ ᱟᱵᱚᱣᱟᱜ ᱢᱟᱜ ᱢᱚᱬᱮ, ᱢᱟᱜ ᱢᱚᱬᱮ ᱯᱚᱨᱚᱵᱽ ᱛᱟᱵᱚᱱ, ᱥᱮ ᱢᱟᱜ ᱢᱚᱬᱮ ᱵᱟᱦᱟ ᱛᱟᱵᱚᱱ᱾ ᱱᱤᱭᱟᱹ ᱜᱮᱠᱚ ᱞᱟᱹᱭ ᱦᱚᱪᱚᱭᱟ ᱥᱟᱱᱛᱟᱲ ᱟᱹᱨᱤᱪᱟᱹᱞᱤ ᱨᱮᱱᱟᱜ ᱵᱟᱦᱟ᱾ ᱟᱨ ᱪᱮᱫ ᱞᱮᱠᱟ ᱯᱮ ᱵᱩᱡᱽ ᱠᱮᱫᱟ ᱢᱟᱜ ᱢᱚᱬᱮ ᱵᱚᱸᱜᱟ? ᱱᱤᱭᱟᱹ ᱢᱟᱜ ᱢᱚᱬᱮ ᱵᱚᱸᱜᱟ ᱵᱩᱨᱩ ᱠᱚᱫᱚ ᱱᱤᱭᱟᱹ ᱫᱤᱥᱚᱢ ᱦᱚᱲ ᱛᱟᱞᱟᱨᱤᱧ ᱞᱟᱹᱭ ᱦᱚᱪᱚᱭᱮᱫᱟ ᱡᱮ ᱱᱤᱭᱟᱹ ᱱᱤᱝᱠᱟᱹ ᱜᱮ ᱟᱵᱚ ᱥᱟᱶᱛᱟ ᱥᱚᱢᱟᱡᱽ ᱨᱮ ᱡᱟᱦᱟᱸ ᱢᱮᱱᱟᱜ ᱵᱚᱱᱟ ᱟᱵᱚ ᱦᱚᱲ ᱦᱚᱯᱚᱱ ᱠᱚ, ᱡᱮ ᱱᱤᱭᱟᱹ ᱢᱟᱜ ᱢᱚᱬᱮ ᱛᱟᱞᱟᱛᱮ ᱢᱟᱱᱮ ᱮᱛᱚ ᱢᱤᱫᱴᱟᱝ ᱨᱟᱹᱥᱠᱟᱹ ᱢᱮᱱᱟᱜᱼᱟ ᱟᱵᱚᱣᱟᱜ ᱡᱮ ᱥᱟᱶᱛᱟ ᱥᱚᱢᱟᱡᱽ ᱡᱮ ᱟᱹᱨᱤᱪᱟᱹᱞᱤ, ᱢᱟᱜ ᱢᱚᱬᱮ ᱨᱮᱱᱟᱜ ᱟᱹᱨᱤᱪᱟᱹᱞᱤ ᱮᱛᱚ ᱨᱮᱭᱟᱲ, ᱮᱛᱚ ᱢᱟᱱᱮ ᱢᱚᱡᱽ ᱜᱮ ᱛᱟᱵᱚᱱᱟ᱾ ᱪᱮᱫ ᱤᱧ ᱞᱟᱹᱭᱟ, ᱞᱟᱹᱭ ᱛᱮᱦᱚᱸ ᱵᱟᱹᱧ ᱵᱩᱡᱷᱟᱹᱣ ᱛᱟᱵᱚᱱᱟ ᱡᱮ ᱱᱤᱭᱟᱹ ᱢᱚᱱ ᱨᱮᱱᱟᱜ ᱡᱤᱣᱤ, ᱢᱟᱱᱮ ᱛᱮᱦᱮᱧ ᱤᱧ ᱡᱟᱧ ᱟᱹᱭᱠᱟᱹᱣ ᱠᱟᱫᱟ ᱱᱤᱭᱟᱹ ᱢᱟᱜ ᱢᱚᱬᱮ ᱧᱮᱞ ᱠᱟᱛᱮ, ᱢᱟᱱᱮ ᱦᱚᱲ ᱵᱟᱲᱟᱭ ᱛᱮᱦᱚᱸ ᱵᱟᱹᱧ ᱵᱩᱡᱷᱟᱹᱣ ᱦᱚᱪᱚ ᱠᱟᱫᱟ ᱡᱮ ᱤᱧᱟᱹᱜ ᱚᱱᱛᱚᱨ ᱨᱮᱱᱟᱜ ᱪᱮᱫᱠᱟ, ᱢᱟᱱᱮ ᱪᱮᱫᱠᱟ ᱨᱟᱹᱥᱠᱟᱹᱧ ᱟᱹᱭᱠᱟᱹᱣ ᱠᱟᱫᱟ᱾ ᱱᱤᱭᱟᱹ ᱫᱚ ᱛᱮᱦᱮᱧ ᱤᱧ ᱜᱤᱧ ᱵᱩᱡᱷᱟᱹᱣ ᱮᱫᱟ᱾ ᱤᱧ ᱪᱮᱫ ᱞᱮᱠᱟᱧ ᱵᱩᱡᱷᱟᱹᱣ ᱠᱟᱫᱟ, ᱥᱟᱱᱟᱢ ᱫᱤᱥᱚᱢ ᱦᱚᱲ ᱡᱟᱦᱟᱸ ᱠᱚᱨᱮ ᱵᱟᱝ ᱦᱩᱭ ᱠᱟᱱᱟ, ᱡᱮᱱᱚ ᱱᱤᱝᱠᱟᱹ ᱜᱮ ᱵᱟᱯᱮ ᱵᱟᱲᱟᱭ ᱠᱷᱟᱡ ᱫᱤᱥᱚᱢ ᱦᱚᱲ ᱛᱟᱞᱟᱨᱮ ᱯᱟᱸᱡᱟ ᱠᱟᱛᱮ ᱡᱟᱦᱟᱸᱭ ᱠᱚ ᱵᱟᱲᱟᱭᱟ ᱜᱩᱨᱩ ᱜᱚᱢᱠᱮ ᱛᱟᱠᱚ, ᱩᱱᱠᱩ ᱥᱟᱵ ᱠᱟᱛᱮ ᱱᱤᱝᱠᱟᱹ ᱜᱮ ᱱᱮᱢᱟᱪᱟᱨ ᱠᱚ ᱵᱟᱲᱟᱭ ᱠᱟᱛᱮ ᱢᱟᱜ ᱢᱚᱬᱮ ᱯᱮ, ᱟᱯᱮ ᱦᱚᱸ ᱤᱧ ᱞᱮᱠᱟ ᱢᱟᱱᱮ ᱟᱹᱰᱤ ᱨᱟᱹᱥᱠᱟᱹ ᱯᱮ ᱧᱟᱢᱟ᱾ ᱡᱮ ᱟᱨᱚ ᱟᱛᱳ ᱨᱮ ᱡᱮ ᱪᱮᱫᱠᱟ ᱢᱟᱜ ᱢᱚᱬᱮ ᱦᱩᱭᱩᱜ ᱠᱟᱱᱟ, ᱩᱱᱠᱩ ᱥᱟᱱᱟᱢ ᱦᱚᱲ ᱡᱟᱦᱟᱸᱭ ᱠᱚ ᱥᱚᱦᱚᱡᱳᱜᱤᱛᱟ ᱠᱚ ᱮᱢ ᱢᱟᱱᱮ ᱦᱚᱸ ᱩᱱᱠᱩ ᱨᱟᱹᱥᱠᱟᱹ ᱡᱚᱝᱟ᱾ ᱵᱟᱢ ᱥᱩᱨ ᱞᱮᱱᱠᱷᱟᱱ ᱢᱟᱜ ᱢᱚᱬᱮ ᱡᱤᱱᱤᱥ ᱵᱟᱢ ᱵᱟᱲᱟᱭ ᱧᱟᱢ ᱞᱮᱠᱷᱟᱱ ᱨᱟᱹᱥᱠᱟᱹ ᱫᱚ ᱵᱟᱢ ᱟᱹᱭᱠᱟᱹᱣᱟ᱾ ᱱᱤᱭᱟᱹ ᱜᱮ ᱦᱩᱭᱩᱜ ᱠᱟᱱᱟ ᱢᱟᱜ ᱢᱚᱬᱮ᱾ ᱱᱤᱭᱟᱹ ᱜᱮ ᱤᱧ ᱞᱟᱹᱭᱟ ᱦᱚᱭᱛᱳ ᱡᱮ ᱛᱮᱦᱮᱧ ᱱᱤᱭᱟᱹ ᱟᱹᱰᱤ ᱥᱚᱨᱮᱥ ᱱᱤᱭᱟᱹ ᱢᱟᱜ ᱢᱚᱬᱮ ᱟᱞᱮ ᱞᱮ ᱛᱮᱦᱮᱧ ᱟᱞᱮ ᱠᱚᱨᱟᱣ ᱠᱟᱛᱮ ᱠᱷᱩᱵ ᱨᱟᱹᱥᱠᱟᱹ ᱜᱤᱧ ᱟᱹᱭᱠᱟᱹᱣ ᱠᱮᱫᱟ᱾ ᱟᱹᱰᱤ ᱟᱹᱰᱤ ᱥᱟᱨᱦᱟᱣ᱾ ᱡᱚᱦᱟᱨ ᱜᱮ᱾ ᱱᱤᱭᱟᱹ ᱤᱭᱩᱴᱤᱭᱩᱵ ᱥᱟᱱᱛᱟᱲ ᱪᱮᱱᱮᱞ ᱡᱚᱛᱚ ᱜᱮ ᱫᱤᱥᱚᱢ ᱦᱚᱲ ᱴᱷᱮᱱ ᱟᱨᱤᱧ ᱡᱚᱦᱟᱨ ᱮᱫᱟ᱾ ᱟᱵᱚ ᱱᱤᱝᱠᱟᱹ ᱡᱚᱛᱚ ᱥᱟᱱᱛᱟᱲ ᱥᱚᱢᱟᱡᱽ ᱨᱮ ᱢᱮᱱᱟᱜ ᱵᱚᱱᱟ ᱡᱮ ᱱᱤᱝᱠᱟᱹ ᱜᱮ ᱟᱹᱨᱤᱪᱟᱹᱞᱤ ᱟᱵᱚ ᱥᱟᱱᱛᱟᱲ ᱥᱚᱢᱟᱡᱽ ᱱᱤᱝᱠᱟᱹ ᱜᱮᱵᱚᱱ ᱡᱮᱱᱚ ᱵᱚᱱ ᱫᱚᱦᱚ ᱫᱟᱲᱮᱭᱟᱜ ᱢᱟ ᱟᱨ ᱫᱤᱥᱚᱢ ᱦᱚᱲ ᱠᱚ ᱴᱷᱮᱱ ᱵᱚᱱ ᱵᱟᱛᱨᱟᱣ ᱫᱟᱲᱮᱭᱟᱜ ᱢᱟ᱾ ᱱᱤᱭᱟᱹ ᱜᱮ ᱤᱧᱟᱹᱜ ᱱᱤᱭᱟᱹ ᱥᱟᱱᱛᱟᱲᱤ ᱤᱭᱩᱴᱤᱭᱩᱵ ᱪᱮᱱᱮᱞ ᱠᱷᱚᱱ ᱱᱤᱭᱟᱹ ᱜᱮ ᱱᱮᱦᱚᱨ᱾ ᱡᱚᱦᱟᱨ᱾